ᱦᱮᱞᱳ ᱜᱟᱛᱮ ᱠᱚ, ᱟᱨ ᱱᱚᱜᱼᱚᱭ ᱱᱚᱣᱟ ᱯᱮ ᱧᱮᱞ ᱮᱫᱟ, ᱱᱚᱣᱟ ᱫᱚ ᱦᱩᱭᱩᱜ ᱠᱟᱱᱟ ᱩᱲᱤᱥᱥᱟ ᱵᱷᱩᱵᱚᱱᱮᱥᱥᱚᱨ ᱵᱟᱥ ᱥᱴᱮᱱᱰ᱾ ᱟᱨ ᱚᱱᱟ, ᱱᱚᱣᱟ ᱛᱟᱭᱚᱢ ᱨᱮᱜᱮ ᱚᱱᱟ ᱨᱮᱞ ᱥᱴᱮᱥᱚᱱ᱾ ᱟᱨ ᱢᱟᱱᱮ ᱨᱮᱞ ᱥᱴᱮᱥᱚᱱ ᱠᱷᱚᱱ ᱩᱰᱩᱠ ᱞᱮᱱᱠᱷᱟᱱ ᱜᱮ ᱵᱟᱥ ᱥᱴᱮᱱᱰ ᱟᱨᱠᱤ᱾ ᱫᱩᱨᱜᱟᱯᱩᱨ ᱨᱮ ᱡᱮᱢᱚᱱ ᱨᱮᱞ ᱥᱴᱮᱥᱚᱱ ᱠᱷᱚᱱ ᱩᱰᱩᱠ ᱞᱮᱱᱠᱷᱟᱱ ᱜᱮ ᱵᱟᱥ ᱥᱴᱮᱱᱰ, ᱱᱚᱰᱮ ᱦᱚᱸ ᱚᱱᱠᱟ ᱜᱮ᱾ ᱨᱮᱞ ᱥᱴᱮᱥᱚᱱ ᱠᱷᱚᱱᱟᱜ, ᱳᱭ ᱵᱷᱩᱵᱚᱱᱮᱥᱥᱚᱨ ᱨᱮᱞ ᱥᱴᱮᱥᱚᱱ ᱠᱷᱚᱱᱟᱜ ᱩᱰᱩᱠ ᱞᱮᱱᱠᱷᱟᱱ ᱜᱮ ᱵᱟᱥ ᱥᱴᱮᱥᱚᱱ᱾ ᱟᱫᱚ ᱱᱚᱣᱟ ᱦᱩᱭᱩᱜ ᱠᱟᱱᱟ ᱵᱷᱩᱵᱚᱱᱮᱥᱥᱚᱨ ᱨᱮᱱᱟᱜ ᱵᱟᱥ ᱥᱟᱨᱵᱷᱤᱥ᱾ ᱱᱚᱣᱟ ᱠᱚᱫᱚ ᱦᱩᱭᱩᱜ ᱠᱟᱱᱟ ᱡᱷᱚᱛᱚ ᱵᱷᱩᱵᱚᱱᱮᱥᱥᱚᱨ ᱜᱚᱵᱷᱚᱨᱱᱢᱮᱱᱴ ᱵᱟᱥ ᱥᱟᱨᱵᱷᱤᱥ ᱨᱮ ᱛᱤᱱᱟᱹᱜ ᱜᱟᱱ ᱰᱤᱥᱯᱞᱮ ᱨᱮ ᱱᱟᱢᱵᱟᱨᱤᱝ ᱥᱤᱥᱴᱮᱢ ᱪᱟᱞᱟᱜ ᱠᱟᱱᱟ, ᱜᱟᱹᱰᱤ ᱪᱟᱞᱟᱜ ᱠᱟᱱᱟ, ᱡᱮ ᱚᱠᱟ ᱱᱟᱢᱵᱟᱨ ᱚᱠᱟ ᱚᱠᱟ ᱪᱟᱞᱟᱜᱼᱟ᱾ ᱦᱮᱸ, ᱚᱱᱟ ᱨᱮ ᱨᱩᱴ ᱢᱮᱱᱟᱜᱼᱟ, ᱡᱮᱢᱚᱱ 44, ᱱᱚᱣᱟ ᱫᱚ 44 ᱱᱚᱢᱵᱚᱨ, ᱦᱟᱱᱟᱴᱟᱜ ᱫᱚ 1 ᱱᱚᱢᱵᱚᱨ, ᱦᱟᱱᱟᱴᱟᱜ ᱫᱚ 46 ᱱᱚᱢᱵᱚᱨ᱾ ᱚᱱᱠᱟᱜᱮ ᱚᱠᱟ ᱚᱠᱟ ᱪᱟᱞᱟᱜᱼᱟ ᱟᱨᱠᱤ᱾ ᱟᱫᱚ ᱵᱟᱥ ᱥᱴᱮᱱᱰ ᱠᱚᱨᱮ ᱦᱚᱸ ᱚᱱᱠᱟᱜᱮ ᱢᱮᱱᱟᱜᱼᱟ᱾ ᱟᱹᱰᱤ ᱡᱟᱹᱥᱛᱤ ᱦᱤᱡᱩᱜᱼᱟ ᱱᱚᱰᱮ ᱵᱟᱥ ᱠᱚ᱾ ᱟᱨ ᱵᱮᱥᱤᱨ ᱵᱷᱟᱜᱽ ᱤᱞᱮᱠᱴᱨᱤᱠ ᱜᱟᱹᱰᱤ ᱢᱮᱱᱟᱜᱼᱟ᱾ ᱦᱮᱸ, ᱦᱟᱱᱟ ᱦᱚᱸ ᱤᱞᱮᱠᱴᱨᱤᱠ ᱜᱟᱹᱰᱤ ᱠᱟᱱᱟ, ᱱᱚᱣᱟ ᱫᱚ ᱯᱮᱴᱨᱳᱞ ᱜᱟᱹᱰᱤ ᱠᱟᱱᱟ᱾ ᱛᱚ ᱱᱚᱜᱼᱚ ᱱᱚᱛᱮ ᱤᱧ ᱛᱟᱭᱚᱢ ᱥᱮᱫ ᱫᱚ ᱤᱧ ᱢᱤᱱᱟᱹᱧᱟ ᱱᱚᱛᱮ᱾ ᱟᱨ ᱱᱚᱰᱮ ᱵᱟᱥ ᱥᱴᱮᱱᱰ ᱨᱮᱱᱟᱜ ᱠᱟᱹᱢᱤ ᱪᱟᱞᱟᱜ ᱠᱟᱱᱟ ᱠᱟᱹᱴᱤᱡ᱾ ᱦᱟᱯᱮ, ᱱᱚᱜᱼᱚᱭ ᱜᱟᱹᱰᱤ ᱠᱚ ᱦᱤᱡᱩᱜ ᱠᱟᱱᱟ, ᱯᱨᱚᱪᱚᱱᱰᱚ ᱵᱷᱤᱲ ᱜᱮᱭᱟ᱾ ᱦᱮᱸ, ᱱᱚᱣᱟ ᱫᱷᱟᱨᱮ ᱦᱚᱸ ᱜᱟᱹᱰᱤ ᱠᱚ ᱛᱤᱸᱜᱩ ᱢᱮᱱᱟᱜᱼᱟ᱾ ᱱᱚᱛᱮ ᱱᱚᱣᱟ ᱞᱟᱭᱤᱱ ᱨᱮ ᱞᱟᱭᱤᱱ ᱠᱚᱜ ᱠᱟᱱᱟ, ᱚᱱᱟ ᱦᱤᱡᱩᱜ ᱠᱟᱱᱟ᱾ ᱟᱨ ᱦᱟᱱᱛᱮ ᱦᱟᱱᱟ ᱫᱷᱟᱨᱮ ᱛᱤᱸᱜᱩ ᱠᱟᱱᱟ, ᱡᱚᱛᱚ ᱜᱟᱹᱰᱤ ᱠᱚ ᱩᱰᱩᱠ ᱪᱟᱞᱟᱜ ᱠᱟᱱᱟ᱾ ᱚᱱᱟ ᱠᱚᱨᱮ ᱜᱟᱹᱰᱤ ᱠᱚ, ᱟᱨ ᱜᱟᱹᱰᱤ ᱠᱩᱞᱤ ᱞᱮᱠᱚ ᱠᱷᱟᱱ ᱜᱮ ᱚᱠᱟᱢ ᱪᱟᱞᱟᱜᱼᱟ ᱥᱮ ᱱᱚᱰᱮ ᱠᱳᱱᱳ ᱚᱥᱩᱵᱤᱫᱷᱟ ᱵᱟᱹᱱᱩᱜᱼᱟ, ᱠᱩᱞᱤ ᱞᱮᱠᱷᱟᱱ ᱜᱮᱠᱚ ᱞᱟᱹᱭᱫᱟ᱾ ᱦᱮᱸ, ᱱᱚᱣᱟ ᱢᱚᱫᱽᱫᱷᱮ, ᱵᱷᱩᱵᱚᱱᱮᱥᱥᱚᱨ ᱢᱚᱫᱽᱫᱷᱮ ᱫᱚ, ᱵᱷᱩᱵᱚᱱᱮᱥᱥᱚᱨ ᱢᱚᱫᱽᱫᱷᱮ ᱫᱚ ᱱᱚᱣᱟ ᱤᱞᱮᱠᱴᱨᱤᱠ ᱜᱟᱹᱰᱤ ᱠᱚ ᱜᱚᱴᱟ ᱜᱮ ᱪᱟᱞᱟᱜᱼᱟ ᱟᱨᱠᱤ᱾ ᱢᱟᱱᱮ ᱠᱩᱞᱤ ᱠᱚ ᱦᱩᱭᱩᱜᱼᱟ ᱡᱮ ᱛᱤᱱᱟᱹᱜ ᱱᱟᱢᱵᱟᱨ ᱪᱟᱞᱟᱜᱼᱟ, ᱤᱧ ᱱᱚᱰᱮᱧ ᱪᱟᱞᱟᱜᱼᱟ᱾ ᱤᱱᱟᱹ ᱠᱷᱟᱱ ᱜᱮ ᱠᱳᱱᱳ ᱚᱥᱩᱵᱤᱫᱷᱟ ᱵᱟᱹᱱᱩᱜᱼᱟ᱾ ᱡᱟᱦᱟᱸᱭ ᱠᱚ ᱡᱩᱫᱤ ᱮᱢᱥ, ᱵᱷᱩᱵᱚᱱᱮᱥᱥᱚᱨ ᱦᱟᱥᱯᱟᱛᱟᱞ ᱠᱤᱝᱵᱟ ᱨᱮᱞ ᱠᱤᱝᱵᱟ ᱵᱤᱵᱷᱤᱱᱱᱚ ᱡᱟᱭᱜᱟ ᱡᱟᱦᱟᱸ ᱠᱚᱨᱮ ᱯᱮ ᱦᱤᱡᱩᱜᱼᱟ, ᱡᱟᱦᱟᱱᱟᱜ ᱫᱚᱨᱠᱟᱨ ᱜᱮ, ᱰᱚᱠᱴᱚᱨ ᱵᱤᱥᱮᱥ ᱠᱟᱭᱛᱮ ᱵᱮᱥᱤᱨ ᱵᱷᱟᱜᱽ ᱫᱚᱨᱠᱟᱨ, ᱵᱟᱥ ᱫᱚᱨᱠᱟᱨ ᱠᱚ ᱦᱤᱡᱩᱜᱼᱟ᱾ ᱟᱫᱚ ᱠᱳᱱᱳ ᱚᱥᱩᱵᱤᱫᱷᱟ ᱵᱟᱝ ᱦᱩᱭᱩᱜᱼᱟ᱾ ᱟᱯᱮ ᱦᱤᱡᱩᱜ ᱯᱮ, ᱨᱮᱹᱞ ᱛᱮ ᱡᱩᱫᱤ ᱯᱮ ᱦᱤᱡᱩᱜᱼᱟ, ᱵᱷᱩᱵᱚᱱᱮᱥᱚᱨ ᱴᱮᱥᱚᱱ ᱨᱮ ᱟᱬᱜᱚ ᱠᱟᱛᱮ ᱱᱚᱰᱮ ᱵᱟᱥ ᱯᱮ ᱥᱟᱵ ᱫᱟᱲᱮᱭᱟᱜᱼᱟ᱾ ᱩᱰᱩᱠ ᱥᱟᱶ ᱛᱮᱜᱮ ᱵᱟᱥ ᱥᱴᱮᱱᱰ ᱢᱮᱱᱟᱜᱼᱟ᱾ ᱚᱸᱰᱮ ᱤᱭᱟᱹᱨᱮ ᱠᱩᱞᱤ ᱠᱚᱯᱮ ᱡᱮ ᱵᱷᱩᱵᱚᱱᱮᱥᱚᱨ ᱵᱟᱥ ᱥᱴᱮᱱᱰ ᱫᱚ ᱚᱠᱟ ᱴᱷᱮᱱ, ᱚᱠᱟ ᱫᱷᱟᱨᱮᱧ ᱩᱰᱩᱠᱚᱜᱼᱟ, ᱞᱮᱸᱜᱟ ᱫᱷᱟᱨᱮ ᱥᱮ ᱡᱚᱡᱚᱢ ᱫᱷᱟᱨᱮ, ᱚᱠᱟ ᱥᱮᱫ ᱠᱷᱚᱱᱟᱜ ᱯᱮ ᱦᱤᱡᱩᱜᱼᱟ ᱟᱨᱠᱤ᱾ ᱮᱱᱛᱮ ᱡᱩᱫᱤ ᱤᱭᱟᱹ ᱥᱮᱫ ᱠᱷᱚᱱᱟᱜ ᱯᱮ ᱦᱤᱡᱩᱜᱼᱟ, ᱠᱷᱚᱲᱚᱜᱽᱯᱩᱨ ᱥᱮᱫ ᱠᱷᱚᱱᱟᱜ, ᱛᱟᱦᱚᱞᱮ ᱠᱤᱱᱛᱩ ᱢᱟᱱᱮ ᱠᱚᱴᱚᱠ ᱥᱮᱫ ᱠᱷᱚᱱᱟᱜ ᱡᱩᱫᱤ ᱯᱮ ᱦᱤᱡᱩᱜᱼᱟ, ᱛᱟᱦᱚᱞᱮ ᱡᱚᱡᱚᱢ ᱫᱷᱟᱨᱮ ᱯᱟᱲᱟᱜᱼᱟ᱾ ᱟᱨ ᱡᱩᱫᱤ ᱯᱩᱨᱤ ᱥᱮᱫ ᱠᱷᱚᱱᱟᱜ ᱯᱮ ᱦᱤᱡᱩᱜᱼᱟ, ᱛᱟᱦᱚᱞᱮ ᱠᱤᱱᱛᱩ ᱞᱮᱸᱜᱟ ᱥᱮᱫ ᱯᱟᱲᱟᱜᱼᱟ᱾ ᱟᱨ ᱜᱟᱹᱰᱤ ᱠᱚ ᱟᱫᱚ ᱠᱚ ᱵᱟᱠᱛᱚᱭᱮᱫ ᱛᱟᱠᱚᱣᱟ, ᱟᱫᱚ ᱦᱚᱭᱛᱳ ᱡᱟᱦᱟᱸ ᱛᱤᱱᱟᱹᱜ ᱰᱮ ᱪᱟᱞᱟᱣ ᱛᱮᱱᱟᱜ ᱫᱚ ᱪᱟᱞᱟᱣ ᱠᱟᱛᱮ ᱦᱮᱡ ᱮᱱᱟ᱾ ᱮᱨᱯᱚᱨᱮ ᱟᱨᱚ ᱡᱟᱦᱟᱸᱭ ᱠᱚ ᱦᱚᱭᱛᱳ ᱱᱟᱭᱤᱴ ᱥᱤᱯᱴ ᱨᱮᱠᱚ ᱠᱟᱹᱢᱤᱭᱟ, ᱱᱟᱭᱤᱴ ᱵᱮᱲᱟ ᱪᱟᱞᱟᱜ ᱜᱮᱭᱟ᱾ ᱢᱚᱴᱟᱢᱩᱴᱤ 10ᱴᱟ ᱦᱟᱹᱨᱤᱡ ᱫᱚ ᱥᱟᱨᱵᱷᱤᱥ ᱛᱟᱦᱮᱱᱟ᱾ ᱟᱨ ᱱᱚᱜᱼᱚ ᱱᱚᱣᱟ ᱠᱚ ᱜᱟᱹᱰᱤ ᱠᱚ ᱡᱟᱦᱟᱸᱭ ᱵᱷᱟᱲᱟ ᱦᱚᱭᱛᱳ ᱦᱟᱛᱟᱣ ᱟᱠᱚ, ᱵᱟᱭᱨᱮ ᱠᱚ ᱴᱩᱨᱤᱥᱴ ᱠᱚᱠᱚ ᱪᱟᱞᱟᱜ ᱜᱮᱭᱟ ᱛᱚ ᱧᱮᱧᱮᱞ, ᱦᱚᱭᱛᱳ ᱵᱷᱩᱵᱚᱱᱮᱥᱚᱨ ᱨᱮ ᱟᱹᱰᱤ ᱟᱹᱰᱤ ᱡᱟᱭᱜᱟ, ᱫᱟᱬᱟᱱ ᱡᱟᱭᱜᱟ ᱢᱮᱱᱟᱜ ᱜᱮᱭᱟ, ᱚᱱᱟ ᱠᱚᱨᱮ᱾ ᱟᱨ ᱱᱚᱰᱮ ᱫᱚ ᱚᱱᱟ ᱟᱢᱟ ᱵᱟ AMA ᱵᱟᱥ, ᱱᱚᱜᱼᱚ ᱱᱚᱣᱟ ᱠᱚ ᱛᱟᱦᱮᱸ ᱞᱮᱱᱠᱷᱟᱱ ᱥᱚᱨᱠᱟᱨᱤ ᱵᱟᱥ ᱱᱤᱭᱟᱹ ᱫᱚ ᱡᱚᱛᱚ ᱵᱟᱥ ᱨᱮᱜᱮ ᱱᱚᱜᱼᱚᱭ ᱥᱩᱴ ᱤᱭᱟᱹ ᱢᱮᱱᱟᱜᱼᱟ, ᱨᱩᱴ ᱱᱟᱢᱵᱟᱨ, ᱦᱟᱱᱟ ᱫᱷᱟᱨᱮ ᱱᱚᱣᱟ ᱫᱷᱟᱨᱮ ᱡᱚᱛᱚ ᱜᱮ AC᱾ ᱛᱤᱱᱟᱹᱜ ᱥᱚᱨᱠᱟᱨᱤ ᱵᱟᱥ ᱢᱮᱱᱟᱜᱼᱟ, ᱡᱚᱛᱚ AC ᱵᱟᱥ᱾ ᱟᱨ ᱵᱷᱟᱲᱟ ᱦᱚᱸ ᱠᱚᱢ ᱜᱮᱭᱟ, ᱢᱟᱱᱮ ᱮᱢᱱᱤ ᱱᱚᱨᱢᱟᱞ ᱜᱟᱹᱰᱤ ᱠᱷᱚᱱᱟᱜ ᱚᱱᱟ AC ᱜᱟᱹᱰᱤ ᱠᱚᱨᱮ ᱵᱷᱟᱲᱟ ᱠᱚᱢ ᱜᱮᱭᱟ᱾ AC ᱜᱟᱹᱰᱤ ᱠᱚ ᱵᱮᱥᱤᱨ ᱵᱷᱟᱜᱽ ᱜᱮ ᱤᱞᱮᱠᱴᱨᱤᱠ, ᱱᱚᱣᱟ ᱦᱚᱸ ᱤᱞᱮᱠᱴᱨᱤᱠ, ᱦᱟᱱᱟ ᱡᱟᱦᱟᱸ ᱪᱟᱞᱟᱜ ᱠᱟᱱᱟ ᱚᱱᱟ ᱠᱚᱦᱚᱸ ᱤᱞᱮᱠᱴᱨᱤᱠ, ᱤᱞᱮᱠᱴᱨᱤᱠ AC᱾ ᱟᱨ ᱱᱚᱛᱮ ᱜᱟᱹᱰᱤ ᱠᱚᱠᱚ ᱞᱟᱭᱤᱱ ᱟᱠᱟᱜᱼᱟ᱾ ᱤᱧ ᱦᱚᱸᱧ ᱞᱟᱭᱤᱱ ᱟᱠᱟᱜᱼᱟ ᱱᱚᱛᱮ ᱛᱟᱭᱚᱢ ᱥᱮᱫ᱾ ᱯᱩᱨᱤᱧ ᱪᱟᱞᱟᱜ ᱞᱟᱹᱜᱤᱫ, ᱜᱟᱹᱰᱤ ᱫᱮᱨᱤ ᱜᱮᱭᱟ, ᱟᱫᱚ ᱚᱱᱟᱜᱮ ᱴᱮᱥᱚᱱ ᱥᱮᱫ ᱠᱟᱹᱴᱤᱡ ᱤᱧ ᱪᱟᱞᱟᱣ ᱦᱤᱡᱩᱜᱼᱟ᱾ ᱱᱚᱜᱼᱚ ᱱᱚᱝᱠᱟ ᱛᱮ ᱩᱰᱩᱠ ᱠᱟᱛᱮ ᱜᱮ ᱴᱮᱥᱚᱱ ᱨᱟᱥᱛᱟ ᱱᱚᱜᱼᱚ ᱱᱚᱸᱰᱮ ᱟᱹᱪᱩᱨ ᱟᱠᱟᱱᱟ᱾ ᱱᱚᱜᱼᱚᱭ ᱵᱟᱥ ᱥᱴᱮᱱᱰ ᱱᱚᱸᱰᱮ ᱵᱚᱞᱚᱭᱮᱱᱟ ᱥᱮ, ᱚᱸᱰᱮ ᱢᱮᱱ ᱜᱮᱴ, ᱵᱟᱥ ᱥᱴᱮᱱᱰ ᱨᱮᱱᱟᱜ ᱜᱮᱴ ᱛᱮ ᱱᱚᱜᱼᱚ ᱱᱚᱸᱰᱮ ᱛᱟᱦᱮᱸ ᱞᱮᱱᱟ, ᱩᱰᱩᱠᱚᱜ ᱠᱟᱱᱟ᱾ ᱚᱱᱟ ᱠᱚᱫᱚ ᱦᱳᱴᱮᱞ ᱠᱚ ᱤᱭᱟᱹ ᱠᱚ ᱠᱟᱱᱟ᱾ ᱟᱨ ᱱᱚᱜᱼᱚ ᱱᱚᱛᱮ ᱱᱚᱜᱼᱚᱭ ᱴᱳᱴᱳ ᱠᱚ ᱛᱤᱸᱜᱩ ᱠᱟᱱᱟ, ᱱᱚᱛᱮ ᱡᱚᱡᱚᱢ ᱥᱮᱫ ᱫᱚ ᱱᱚᱣᱟ ᱫᱚ ᱴᱮᱥᱚᱱ ᱪᱟᱞᱟᱣ ᱮᱱᱟ᱾ ᱱᱚᱣᱟ ᱨᱟᱥᱛᱟ ᱫᱚ ᱴᱮᱥᱚᱱ ᱪᱟᱞᱟᱣ ᱮᱱᱟ᱾ ᱦᱮᱸ, ᱦᱮᱞᱳ᱾ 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 ᱱᱚᱣᱟ ᱫᱚ ᱦᱩᱭᱩᱜ ᱠᱟᱱᱟ ᱵᱷᱩᱵᱚᱱᱮᱥᱥᱚᱨ ᱨᱮᱞ ᱴᱮᱥᱚᱱ ᱠᱚ ᱱᱚᱛᱮ ᱱᱚᱜᱼᱚᱭ᱾ ᱟᱹᱰᱤ ᱫᱤᱱ, ᱟᱹᱰᱤ ᱫᱤᱱ᱾ ᱱᱚᱣᱟ ᱫᱚ ᱦᱩᱭᱩᱜ ᱠᱟᱱᱟ ᱵᱷᱩᱵᱚᱱᱮᱥᱥᱚᱨ ᱨᱮᱞ ᱴᱮᱥᱚᱱ᱾ ᱱᱚᱜᱼᱚᱭ ᱵᱚᱞᱚᱜ ᱠᱟᱱᱟ ᱱᱚᱰᱮ ᱴᱤᱠᱤᱴ ᱠᱟᱣᱩᱱᱴᱟᱨ ᱠᱚ᱾ ᱟᱨ ᱠᱟᱹᱢᱤ ᱪᱟᱞᱟᱜ ᱠᱟᱱᱟ ᱱᱚᱣᱟ ᱠᱚᱨᱮ ᱜᱚᱴᱟ᱾ ᱛᱚ ᱴᱷᱤᱠ ᱜᱮᱭᱟ, ᱢᱟ ᱮᱱᱠᱷᱟᱱ ᱦᱮᱸ, ᱥᱟᱱᱟᱢ ᱠᱚᱜᱮ ᱦᱤᱡᱩᱜ ᱯᱮ᱾